ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱟᱭᱮᱫ ᱠᱟᱹᱱᱟᱹᱧ ᱡᱚᱛᱚ ᱠᱚᱜᱮ ᱢᱚᱡᱽ ᱵᱟᱲᱟ ᱜᱮ ᱦᱮᱱᱟᱜ ᱯᱮᱭᱟ, ᱟᱨ ᱟᱞᱮ ᱦᱚᱸ ᱢᱚᱡᱽ ᱵᱟᱲᱟ ᱜᱮ ᱦᱮᱱᱟᱜ ᱞᱮᱭᱟ᱾ ᱛᱤᱦᱤᱧ ᱫᱚ ᱢᱚᱱᱮ ᱦᱩᱭ ᱠᱟᱱᱟ ᱢᱤᱫᱴᱮᱱ ᱵᱞᱚᱜ ᱵᱷᱤᱰᱤᱭᱳ ᱵᱮᱱᱟᱣᱟ ᱵᱚᱞᱮ, ᱚᱱᱟ ᱠᱷᱟᱹᱛᱤᱨ ᱛᱤᱦᱤᱧ ᱫᱚ ᱵᱟᱨ ᱦᱚᱲ ᱞᱤᱧ ᱦᱮᱡ ᱠᱟᱱᱟ ᱛᱤᱦᱤᱧ ᱱᱚᱣᱟ ᱯᱩᱠᱷᱨᱤ ᱟᱲᱮ, ᱢᱟᱨᱟᱝ ᱠᱷᱚᱡ ᱯᱩᱠᱷᱨᱤ ᱠᱟᱱᱟ᱾ ᱟᱫᱚ ᱢᱤᱫᱴᱮᱱ ᱫᱟᱫᱟ ᱛᱟᱹᱞᱤᱧ ᱞᱤᱧ ᱦᱮᱡ ᱠᱟᱱᱟ, ᱟᱫᱚ ᱚᱸᱰᱮ ᱵᱚᱞᱮ ᱵᱷᱤᱰᱤᱭᱳ ᱞᱤᱧ ᱵᱮᱱᱟᱣᱟ᱾ ᱟᱫᱚ ᱠᱩᱥᱤᱭᱟᱜᱼᱟ ᱵᱟᱯᱮ ᱠᱩᱥᱤᱭᱟᱜᱼᱟ, ᱱᱚᱣᱟ ᱫᱚ ᱟᱯᱮ ᱪᱮᱛᱟᱱ ᱨᱮᱜᱮ᱾ ᱢᱟ ᱟᱫᱚ ᱛᱤᱦᱤᱧ ᱱᱚᱣᱟ ᱯᱩᱠᱷᱨᱤ ᱠᱚ ᱥᱮ ᱱᱚᱜᱼᱚᱭ ᱵᱮᱝᱜᱟᱞᱳᱨ ᱨᱮ ᱠᱟᱹᱢᱤ ᱦᱮᱡ ᱦᱩᱭ ᱠᱟᱱᱟ, ᱚᱸᱰᱮᱱᱟᱜ ᱠᱚ ᱛᱷᱚᱲᱟ ᱜᱟᱱ ᱵᱤᱞᱰᱤᱝ ᱨᱮᱱᱟᱜ ᱦᱟᱭᱤᱴ ᱠᱚ ᱥᱮ ᱠᱟᱹᱢᱤ ᱡᱟᱭᱜᱟ ᱠᱚ, ᱠᱟᱹᱢᱤ ᱡᱟᱭᱜᱟ ᱫᱚ ᱵᱟᱹᱞᱤᱧ ᱩᱫᱩᱜ ᱫᱟᱲᱮᱭᱟᱜᱼᱟ, ᱠᱤᱱᱛᱩ ᱵᱤᱞᱰᱤᱝ ᱞᱤᱧ ᱩᱫᱩᱜ ᱫᱟᱲᱮᱭᱟᱜᱼᱟ᱾ ᱠᱟᱹᱢᱤ ᱡᱟᱭᱜᱟ ᱫᱚ ᱛᱤᱦᱤᱧ ᱫᱚ ᱵᱟᱞᱮ ᱫᱮᱡ ᱟᱠᱟᱱᱟ, ᱪᱷᱩᱴᱤ ᱨᱮ ᱢᱮᱱᱟᱜ ᱞᱮᱭᱟ᱾ ᱚᱱᱟ ᱤᱭᱟᱹᱛᱮ ᱛᱤᱦᱤᱧ ᱫᱚ ᱱᱚᱜᱼᱚᱭ ᱯᱩᱠᱷᱨᱤ ᱟᱲᱮ ᱨᱮ ᱛᱷᱚᱲᱟ ᱵᱷᱤᱰᱤᱭᱳ ᱥᱩᱴ ᱦᱩᱭᱩᱜ ᱠᱟᱱᱟ᱾ ᱚᱱᱟ ᱥᱟᱶᱛᱮ ᱦᱚᱸᱜᱼᱚ ᱱᱚᱣᱟ ᱯᱩᱠᱷᱨᱤ ᱧᱮᱞ ᱛᱟᱵᱚᱱ ᱯᱮ, ᱱᱚᱜᱼᱚᱭ ᱟᱹᱰᱤ ᱢᱟᱨᱟᱝ ᱯᱩᱠᱷᱨᱤ ᱠᱟᱱᱟ᱾ ᱱᱚᱣᱟ ᱯᱩᱠᱷᱨᱤ ᱨᱮᱜᱮ ᱞᱟᱹᱴᱩ ᱞᱟᱹᱴᱩ ᱦᱟᱹᱠᱩ ᱢᱮᱱᱟᱜ ᱠᱚᱣᱟ, ᱞᱟᱹᱴᱩ ᱞᱟᱹᱴᱩ, ᱞᱟᱹᱴᱩ ᱞᱟᱹᱴᱩ ᱠᱟᱛᱞᱟ, ᱛᱟᱨᱯᱚᱨᱮ ᱱᱩᱠᱩ ᱨᱩᱯᱪᱟᱸᱫᱟ ᱠᱚ ᱢᱮᱛᱟ ᱠᱚ ᱠᱟᱱ, ᱛᱟᱨ ᱛᱮᱞᱟᱯᱚᱭᱟ ᱠᱚ ᱢᱮᱛᱟ ᱠᱚ ᱠᱟᱱ, ᱩᱱᱠᱩ ᱠᱚ ᱱᱟᱱᱟ ᱦᱩᱱᱟᱹᱨ ᱟᱹᱰᱤ ᱜᱟᱱ ᱦᱟᱹᱠᱩ ᱢᱮᱱᱟᱜ ᱠᱚᱣᱟ᱾ ᱪᱮᱬᱮ ᱦᱚᱸ ᱢᱮᱱᱟᱜ ᱠᱚᱣᱟ, ᱞᱟᱹᱴᱩ ᱞᱟᱹᱴᱩ ᱪᱮᱬᱮ ᱦᱟᱱᱟ ᱟᱲᱮ ᱨᱮ ᱢᱮᱱᱟᱜ ᱠᱚᱣᱟ᱾ ᱟᱫᱚ ᱵᱟᱠᱚ ᱥᱩᱨ ᱦᱚᱪᱚᱜ ᱠᱟᱱᱟ ᱩᱱᱠᱩ ᱪᱮᱬᱮ ᱫᱚ᱾ ᱟᱫᱚ ᱚᱱᱟᱜᱮ ᱵᱚᱞᱮ ᱟᱯᱮ ᱠᱚ ᱧᱮᱞ ᱦᱚᱪᱚ ᱯᱮ ᱞᱟᱹᱜᱤᱫ ᱛᱮ ᱱᱤᱛᱚᱜ ᱫᱟᱫᱟ ᱛᱟᱹᱞᱤᱧ ᱞᱤᱧ ᱦᱮᱡ ᱟᱠᱟᱱᱟ᱾ ᱟᱫᱚ ᱢᱟ ᱵᱚᱞᱮ ᱱᱤᱛᱚᱜ ᱧᱮᱞ ᱛᱟᱵᱚᱱ ᱯᱮ, ᱟᱥᱟᱜ ᱟᱞᱮ, ᱟᱞᱮ ᱦᱚᱸ ᱡᱮ ᱟᱯᱮ ᱯᱮ ᱠᱩᱥᱤᱜᱼᱟ᱾ ᱟᱫᱚ ᱛᱚ ᱟᱯᱮ ᱧᱮᱞ ᱧᱟᱢᱮᱫ ᱠᱚᱣᱟ ᱥᱮ ᱵᱟᱯᱮ ᱧᱮᱞ ᱧᱟᱢᱮᱫ ᱠᱚᱣᱟ? ᱱᱩᱠᱩ ᱱᱚᱰᱮ ᱛᱷᱚᱲᱟ ᱪᱮᱬᱮ ᱢᱮᱱᱟᱜ ᱠᱚᱣᱟ, ᱵᱟᱠᱚ ᱥᱩᱨ ᱦᱚᱪᱚᱜ ᱠᱟᱱ ᱠᱷᱟᱹᱛᱤᱨ ᱛᱮ ᱵᱟᱝ ᱪᱟᱞᱟᱣ ᱠᱟᱱᱟ᱾ ᱞᱟᱹᱴᱩ ᱞᱟᱹᱴᱩ ᱪᱮᱬᱮ ᱢᱮᱱᱟᱜ ᱠᱚᱣᱟ, ᱟᱨᱚ ᱦᱟᱱᱟ ᱟᱲᱮ ᱨᱮ ᱢᱮᱱᱟᱜ ᱠᱚᱣᱟ᱾ ᱛᱚ ᱢᱟ ᱧᱮᱞ ᱛᱟᱵᱚᱱ ᱯᱮ ᱟᱨ ᱠᱚᱢᱮᱱᱴ ᱛᱟᱞᱟᱛᱮ ᱵᱟᱲᱟᱭ ᱦᱚᱪᱚ ᱵᱚᱱ ᱯᱮ᱾ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱦᱚᱸᱜᱼᱚᱭ ᱟᱵᱚ ᱥᱟᱶ ᱥᱟᱶᱛᱮ ᱡᱟᱦᱟᱸᱭ ᱫᱟᱫᱟ ᱢᱮᱱᱟᱭᱟ, ᱩᱱᱤ ᱦᱚᱸ ᱢᱤᱫ ᱵᱟᱨ ᱠᱟᱛᱷᱟ ᱵᱚᱱ ᱨᱚᱲ ᱦᱚᱪᱚᱭᱮᱭᱟ᱾ ᱟᱫᱚ ᱢᱟ ᱚᱸᱰᱮ ᱢᱮᱱᱟᱭᱟ, ᱢᱟ ᱛᱷᱚᱲᱟ ᱟᱵᱚᱨᱮᱱ ᱜᱚᱜᱚ ᱵᱟᱵᱟ ᱵᱚᱭᱦᱟ ᱢᱤᱥᱤ ᱠᱚ ᱵᱟᱲᱟᱭ ᱦᱚᱪᱚ ᱠᱚᱵᱮᱱ, ᱞᱟᱹᱭ ᱥᱚᱫᱚᱨ ᱠᱚᱵᱮᱱ᱾ ᱡᱚᱦᱟᱨ ᱜᱮ ᱵᱚᱭᱦᱟ ᱠᱚ ᱥᱮ ᱢᱤᱥᱨᱟ ᱠᱚ ᱥᱮ ᱵᱟᱹᱦᱩ ᱠᱩᱲᱤ ᱥᱮ ᱡᱟᱶᱟᱭ ᱠᱚᱲᱟ ᱠᱚ ᱥᱮ ᱡᱚᱛᱚ ᱠᱚᱜᱮ ᱟᱯᱮ ᱴᱷᱮᱡ ᱡᱚᱦᱟᱨ, ᱱᱮᱦᱚᱨ ᱡᱚᱦᱟᱨ᱾ ᱤᱧ ᱫᱚ ᱱᱚᱜᱼᱚᱭ ᱛᱤᱦᱤᱧ ᱫᱚ ᱵᱚᱞᱮ ᱵᱞᱚᱜ ᱵᱷᱤᱰᱤᱭᱳ ᱵᱮᱱᱟᱣ ᱦᱩᱭᱩᱜ ᱠᱟᱱᱟ᱾ ᱛᱤᱦᱤᱧ ᱫᱚ ᱦᱮᱡ ᱦᱩᱭ ᱠᱟᱱᱟ ᱵᱚᱞᱮ ᱱᱚᱜᱼᱚᱭ ᱠᱚ ᱢᱮᱛᱟᱜ ᱠᱟᱱᱟ ᱱᱚᱜᱼᱚᱭ 200 ᱵᱤᱜᱷᱟᱹ ᱜᱟᱱ ᱯᱩᱠᱷᱨᱤ, ᱟᱹᱰᱤ ᱞᱟᱹᱴᱩ ᱠᱷᱟᱡ ᱟᱹᱰᱤ ᱢᱟᱨᱟᱝ ᱯᱩᱠᱷᱨᱤ ᱠᱟᱱ ᱜᱮᱭᱟ᱾ ᱟᱫᱚ ᱡᱟᱦᱟᱸ ᱠᱳᱢᱯᱟᱱᱤ ᱨᱮᱞᱮ ᱠᱟᱹᱢᱤ ᱠᱟᱱ, ᱚᱱᱟ ᱠᱳᱢᱯᱟᱱᱤ ᱯᱟᱥᱮ ᱨᱮᱜᱮ ᱦᱮᱱᱟᱜᱼᱟ ᱚᱱᱟ ᱯᱩᱠᱷᱨᱤ ᱫᱚ᱾ ᱟᱫᱚ ᱱᱚᱣᱟ ᱯᱩᱠᱷᱨᱤ ᱨᱮ ᱧᱮᱞᱚᱜ ᱠᱟᱱᱟ ᱠᱚ ᱟᱹᱰᱤ ᱠᱷᱟᱡ ᱟᱹᱰᱤ ᱱᱟᱱᱟ ᱦᱩᱱᱟᱹᱨ ᱦᱟᱹᱠᱩ ᱦᱮᱱᱟᱜ ᱠᱚᱣᱟ ᱞᱟᱹᱴᱩ ᱞᱟᱹᱴᱩ, ᱢᱚᱴᱟᱢᱩᱴᱤ 7-8 ᱠᱮᱡᱤ ᱠᱟᱛᱮ ᱠᱚ ᱦᱩᱭᱩᱜ ᱠᱟᱱᱟ᱾ ᱢᱟᱱᱮ ᱨᱩᱯᱪᱟᱸᱫᱟ ᱦᱮᱱᱟᱜ ᱠᱚᱣᱟ, ᱨᱩᱯᱪᱟᱸᱫᱟ ᱛᱷᱮᱠᱮ ᱠᱟᱛᱞᱟ, ᱨᱩᱦᱤ, ᱢᱤᱨᱠᱟᱹ, ᱟᱨᱦᱚᱸ ᱛᱮᱞᱟᱯᱤᱭᱟ, ᱚᱱᱟ ᱤᱭᱟᱹᱛᱮ ᱢᱮᱱᱟᱜ ᱠᱚᱣᱟ᱾ ᱟᱫᱚ ᱱᱚᱣᱟ ᱨᱮ ᱠᱷᱟᱱ ᱟᱹᱰᱤ ᱠᱷᱟᱡ ᱟᱹᱰᱤ ᱰᱷᱮᱨ ᱜᱟᱱ ᱦᱟᱹᱠᱩ ᱠᱚ ᱜᱚᱡ ᱮᱫ ᱠᱚᱣᱟ, ᱚᱨ ᱮᱫ ᱠᱚᱣᱟ ᱠᱚ᱾ ᱢᱚᱴᱟᱢᱩᱴᱤ ᱫᱤᱱ ᱨᱮ ᱱᱩᱠᱩ ᱫᱟᱜ ᱠᱟᱹᱦᱩᱭ ᱠᱚ ᱡᱚᱢᱮᱫ ᱠᱚᱣᱟ ᱡᱟᱹᱱᱤᱡ 3 ᱠᱩᱭᱤᱱᱴᱟᱞ ᱜᱟᱱ᱾ ᱱᱚᱣᱟ ᱨᱮ ᱟᱹᱰᱤ ᱢᱟᱨᱟᱝ ᱮᱨᱤᱭᱟ ᱛᱮ ᱦᱮᱱᱟᱜᱼᱟ᱾ ᱟᱨᱦᱚᱸ ᱛᱟᱞᱟ ᱨᱮᱫᱚ ᱵᱟᱝ ᱧᱮᱞᱚᱜ ᱠᱟᱱᱟ, ᱟᱹᱰᱤ ᱥᱟᱺᱜᱤᱧ ᱨᱮ ᱦᱮᱱᱟᱜᱼᱟ᱾ ᱛᱟᱞᱟ ᱨᱮ ᱢᱤᱫᱴᱮᱡ, ᱚᱸᱰᱮ ᱜᱮ ᱡᱟᱹᱥᱛᱤ ᱪᱮᱬᱮ ᱫᱚ ᱢᱮᱱᱟᱜ ᱠᱚᱣᱟ᱾ ᱟᱫᱚ ᱟᱥᱚᱜ ᱠᱟᱱᱟᱞᱮ ᱡᱮ ᱱᱟᱯᱟᱭ ᱜᱮ ᱱᱚᱣᱟ ᱵᱷᱤᱰᱤᱭᱳ ᱧᱮᱞ ᱠᱟᱛᱮ ᱠᱩᱥᱤᱭᱟᱜᱼᱟ ᱯᱮ᱾ ᱟᱨ ᱱᱚᱸᱰᱮᱱᱟᱜ ᱫᱚ ᱢᱟ ᱤᱱᱟᱹᱜᱮ ᱧᱮᱞ ᱛᱟᱵᱚᱱ ᱯᱮ, ᱟᱨᱦᱚᱸ ᱦᱟᱱᱛᱮ ᱵᱤᱞᱰᱤᱝ ᱥᱮᱱᱟᱜ ᱞᱤᱧ ᱧᱮᱞ ᱦᱚᱪᱚ ᱯᱮᱭᱟ᱾ ᱛᱤᱱᱟᱹᱜ ᱠᱷᱟᱡ ᱱᱚᱸᱰᱮᱱᱟᱜ ᱯᱮ ᱢᱮᱱᱟ, ᱱᱚᱸᱰᱮᱱᱟᱜ ᱢᱚᱛᱚ ᱜᱮ ᱵᱤᱞᱰᱤᱝ ᱥᱮᱱᱟᱜ ᱦᱚᱸ᱾ ᱢᱟ ᱟᱪᱪᱷᱟ, ᱚᱱᱛᱮ ᱞᱤᱧ ᱪᱟᱞᱟᱣ ᱧᱚᱜᱚᱜ ᱠᱟᱱᱟ᱾ ᱢᱟ ᱜᱟᱛᱮ ᱠᱚ, ᱧᱮᱞ ᱛᱟᱵᱚᱱ ᱯᱮ, ᱡᱟᱦᱟᱸ ᱵᱤᱞᱰᱤᱝ ᱨᱮ ᱠᱟᱹᱢᱤ ᱦᱩᱭᱩᱜ ᱠᱟᱱᱟ, ᱚᱱᱟ ᱵᱤᱞᱰᱤᱝ ᱫᱚ ᱱᱚᱜᱼᱚᱭ ᱱᱚᱣᱟ ᱡᱮᱢᱚᱱ ᱩᱥᱩᱞᱟᱜ ᱫᱚ ᱯᱷᱟᱭᱱᱟᱞ ᱟᱠᱟᱱᱟ, ᱟᱨ ᱱᱚᱣᱟ ᱠᱷᱟᱴᱚᱣᱟᱜ ᱨᱮᱜᱮ ᱠᱟᱹᱢᱤ ᱫᱚ ᱦᱩᱭᱩᱜ ᱠᱟᱱᱟ᱾ ᱟᱨ ᱛᱤᱦᱤᱧ ᱫᱚ ᱠᱟᱹᱢᱤ ᱫᱚ ᱵᱟᱞᱮ ᱫᱮᱡ ᱟᱠᱟᱱᱟ, ᱵᱤᱞᱰᱤᱝ ᱠᱟᱹᱢᱤ ᱨᱮᱭᱟᱜ ᱛᱷᱚᱲᱟ ᱯᱨᱚᱵᱞᱮᱢ ᱦᱩᱭ ᱧᱚᱜ ᱠᱟᱱ ᱠᱷᱟᱹᱛᱤᱨ ᱛᱮ ᱛᱤᱦᱤᱧ ᱫᱚ ᱵᱟᱞᱮ ᱫᱮᱡ ᱟᱠᱟᱱᱟ᱾ ᱛᱚ ᱛᱤᱦᱤᱧ ᱫᱚ ᱪᱷᱩᱴᱤ ᱨᱮᱜᱮ ᱦᱮᱱᱟᱜ ᱞᱮᱭᱟ, ᱜᱟᱯᱟ ᱦᱚᱸᱞᱮ ᱪᱷᱩᱴᱤᱜᱼᱟ ᱡᱟᱹᱱᱤᱡ᱾ ᱟᱫᱚ ᱢᱟ ᱧᱮᱞ ᱛᱟᱵᱚᱱ ᱯᱮ᱾ ᱛᱚ ᱱᱚᱣᱟ ᱵᱤᱞᱰᱤᱝ ᱫᱚ ᱟᱹᱰᱤ ᱢᱟᱨᱟᱝ ᱮᱨᱤᱭᱟ ᱠᱟᱱᱟ, ᱟᱹᱰᱤ ᱟᱨᱦᱚᱸ ᱞᱟᱛᱟᱨ ᱨᱮ ᱯᱷᱩᱴᱤᱝ ᱨᱮ ᱥᱮᱴᱤᱝ ᱫᱟᱠᱚ ᱢᱟᱭᱢᱚᱱ ᱛᱮ᱾ ᱟᱫᱚ ᱚᱱᱟᱜᱮ ᱩᱫᱩᱜ ᱯᱮᱭᱟ, ᱦᱟᱱᱮ ᱫᱟᱫᱟ ᱦᱚᱲᱮ ᱞᱟᱹᱭ ᱥᱚᱫᱚᱨ ᱯᱮᱭᱟ᱾ ᱢᱟ ᱧᱮᱞ ᱛᱟᱵᱚᱱ ᱯᱮ, ᱢᱟ ᱨᱚᱲ ᱠᱚᱵᱮᱱ᱾ ᱦᱚᱸᱜᱼᱚᱭ ᱯᱮ ᱧᱮᱞᱮᱫ ᱠᱟᱱ ᱛᱟᱵᱚᱱᱟ᱾ ᱦᱚᱸᱜᱼᱚᱭ ᱧᱮᱞ ᱯᱮ, ᱟᱵᱚ ᱥᱮᱫ ᱫᱚᱯᱮ ᱧᱮᱞ ᱵᱟᱲᱟ ᱟᱠᱟᱫ ᱥᱮ ᱵᱟᱝ? ᱦᱚᱸᱜᱼᱚᱭ ᱧᱮᱞᱚᱜ ᱠᱟᱱᱟ ᱟᱹᱰᱤ ᱢᱟᱨᱟᱝ ᱯᱟᱛᱟ ᱠᱷᱩᱱᱴᱤ ᱞᱮᱠᱟ ᱴᱚᱝ ᱴᱚᱝ ᱠᱚ ᱵᱮᱱᱟᱣ ᱟᱠᱟᱫ, ᱱᱚᱣᱟ ᱫᱚᱠᱚ ᱢᱮᱛᱟᱜ ᱠᱟᱱᱟ ᱠᱨᱮᱝ᱾ ᱧᱮᱞ ᱧᱚᱜ ᱦᱚᱪᱚ ᱵᱮᱱ ᱠᱨᱮᱝ᱾ ᱱᱚᱜᱼᱚᱭ᱾ ᱚᱱᱟ ᱫᱚᱠᱚ ᱢᱮᱛᱟᱜ ᱠᱟᱱᱟ ᱠᱨᱮᱝ᱾ ᱚᱱᱟ ᱛᱮᱫᱚ ᱟᱹᱰᱤ ᱜᱟᱱ, ᱟᱹᱰᱤ ᱜᱟᱱ ᱜᱮ ᱡᱤᱱᱤᱥ ᱠᱚ ᱨᱟᱠᱟᱵ ᱫᱟ, ᱦᱟᱢᱟᱞ ᱦᱟᱢᱟᱞ ᱡᱤᱱᱤᱥ᱾ ᱚᱱᱟ ᱛᱮᱫᱚ ᱥᱟᱹᱨᱤᱭᱟᱹ ᱠᱚ ᱮᱢᱟᱱ ᱯᱞᱟᱭ ᱵᱳᱨᱰ ᱠᱚᱠᱚ ᱨᱟᱠᱟᱵ ᱫᱟ, ᱢᱟᱭᱢᱚᱱ ᱠᱚᱦᱚᱸ᱾ ᱟᱨ ᱥᱚᱢᱚᱭ ᱨᱮ ᱢᱟᱡᱷᱮ ᱢᱟᱡᱷᱮ ᱨᱮ ᱠᱚᱝᱠᱨᱤᱴ ᱦᱚᱸᱠᱚ ᱨᱟᱠᱟᱵ ᱫᱟ ᱚᱱᱟᱛᱮ, ᱠᱟᱹᱴᱤᱡ ᱠᱟᱹᱴᱤᱡ ᱢᱟᱱᱮ ᱪᱷᱳᱴᱳ ᱠᱷᱟᱴᱳ ᱠᱚᱝᱠᱨᱤᱴ ᱠᱟᱱᱟ ᱠᱚ, ᱚᱱᱟ ᱠᱚᱝᱠᱨᱤᱴ ᱦᱚᱸᱠᱚ ᱨᱟᱠᱟᱵ ᱮᱫ ᱠᱟᱱᱟ ᱚᱱᱟᱛᱮ᱾ ᱟᱫᱚ ᱫᱮᱞᱟ ᱟᱨᱚ ᱞᱮ ᱧᱮᱞ ᱤᱫᱤ ᱯᱮᱭᱟ ᱦᱟᱸᱜ ᱛᱷᱚᱲᱟ ᱜᱟᱱ᱾ ᱫᱮᱞᱟ ᱞᱟᱦᱟ ᱥᱮᱫ ᱵᱚᱱ ᱪᱟᱞᱟᱜ ᱠᱟᱱᱟ᱾ ᱦᱟᱱᱮ ᱦᱟᱱᱠᱟᱛᱮ ᱠᱚᱝᱠᱨᱤᱴ ᱜᱟᱹᱰᱤ ᱥᱚᱵ ᱥᱚᱢᱚᱭ ᱱᱚᱸᱰᱮ ᱞᱟᱜᱟᱣ ᱜᱮ ᱛᱟᱦᱮᱱ ᱠᱟᱱᱟ᱾ ᱟᱹᱰᱤ ᱜᱟᱱ ᱠᱟᱹᱢᱤ ᱛᱤᱦᱤᱧ ᱱᱚᱣᱟ ᱵᱤᱞᱰᱤᱝ ᱨᱮ, ᱟᱹᱰᱤ ᱜᱟᱱ ᱠᱟᱹᱢᱤ᱾ ᱟᱫᱚ ᱯᱨᱚᱵᱞᱮᱢ ᱤᱭᱟᱹᱛᱮ ᱛᱤᱦᱤᱧ ᱫᱚ ᱠᱟᱹᱢᱤ ᱨᱮ ᱵᱟᱞᱮ ᱫᱮᱡ ᱟᱠᱟᱱᱟ᱾ ᱢᱟ ᱛᱷᱚᱲᱟ ᱞᱟᱹᱭ ᱠᱚᱵᱮᱱ ᱟᱨᱦᱚᱸ ᱱᱚᱣᱟ ᱞᱟᱦᱟ ᱥᱮᱱᱟᱜ ᱚᱱᱟ ᱠᱚ᱾ ᱦᱚᱸᱜᱼᱚ ᱱᱚᱣᱟ ᱯᱮ ᱧᱮᱞ ᱧᱟᱢᱮᱫ ᱠᱟᱱ, ᱱᱚᱜᱼᱚ ᱱᱚᱣᱟ ᱫᱚ ᱦᱩᱭᱩᱜ ᱠᱟᱱᱟ ᱵᱟᱣᱩᱱᱰᱟᱨᱤ ᱠᱟᱱᱟ᱾ ᱱᱚᱣᱟ ᱵᱟᱣᱩᱱᱰᱟᱨᱤ ᱫᱚ ᱦᱚᱸᱜᱼᱚᱭ ᱦᱟᱸᱜ ᱛᱤᱦᱤᱧ ᱜᱮ ᱦᱟᱸᱜ ᱠᱚ ᱪᱩᱱᱟᱭ ᱯᱩᱨᱟᱹᱣ ᱠᱮᱫᱟ ᱦᱟᱸᱜ᱾ ᱱᱚᱜᱼᱚ ᱱᱚᱣᱟ ᱵᱟᱣᱩᱱᱰᱟᱨᱤ ᱧᱮᱞᱚᱜ ᱠᱟᱱᱟ᱾ ᱱᱚᱣᱟ ᱫᱚ ᱮᱠᱟᱞ ᱛᱮᱜᱮ ᱢᱟᱱᱮ ᱛᱷᱚᱲᱟ ᱜᱟᱱ, ᱛᱷᱚᱲᱟ ᱜᱟᱱ ᱞᱟᱦᱟ ᱧᱚᱜ ᱨᱮᱠᱚ, ᱟᱹᱰᱤ ᱜᱟᱱ ᱠᱟᱹᱢᱤ ᱦᱚᱲ ᱠᱚ ᱛᱟᱦᱮᱸ ᱠᱟᱱᱟ ᱱᱚᱣᱟ ᱵᱟᱣᱩᱱᱰᱟᱨᱤ ᱨᱮᱫᱚ᱾ ᱟᱫᱚ ᱱᱤᱛᱚᱝ ᱫᱚ ᱴᱟᱭᱤᱢ ᱦᱚᱸ ᱦᱩᱭᱮᱱ ᱛᱟᱠᱚᱣᱟ, ᱪᱷᱩᱴᱤ ᱴᱟᱭᱤᱢ, ᱚᱱᱟ ᱛᱮᱠᱚ ᱪᱟᱞᱟᱣ ᱮᱱᱟ᱾ ᱟᱨ ᱟᱹᱰᱤ ᱜᱟᱱ ᱜᱮ ᱥᱤᱛᱩᱝ ᱠᱟᱱᱟ ᱛᱚ, ᱚᱱᱟ ᱥᱤᱛᱩᱝ ᱤᱭᱟᱹᱛᱮ ᱟᱨ ᱵᱟᱠᱚ ᱚᱵᱷᱟᱨ ᱴᱟᱭᱤᱢ ᱫᱟ, ᱵᱚᱞᱮ ᱠᱟᱹᱢᱤ ᱞᱟᱸᱜᱟᱜ ᱠᱟᱱᱟ ᱠᱚ ᱦᱚᱲ ᱠᱚ᱾ ᱱᱚᱜᱼᱚᱭ ᱯᱮ ᱧᱮᱞ ᱧᱟᱢᱮᱫ ᱫᱟᱲᱮᱭᱟᱜ ᱛᱟᱵᱚᱱ ᱠᱟᱱᱟ, ᱱᱚᱜᱼᱚ ᱱᱚᱣᱟ ᱵᱟᱣᱩᱱᱰᱟᱨᱤ ᱱᱚᱣᱟ ᱫᱚ᱾ ᱟᱨ ᱦᱟᱱᱮ ᱤᱭᱟᱹᱭᱮᱫ ᱠᱟᱱᱟ, ᱦᱟᱱᱮ ᱢᱤᱫᱴᱮᱡ ᱢᱟᱭᱢᱚᱱ ᱠᱚ ᱥᱮᱴᱤᱝ ᱮᱫ ᱠᱟᱱᱟ, ᱚᱱᱟ ᱫᱚ ᱠᱮᱵᱚᱞ ᱦᱟᱸᱜ ᱥᱮᱴᱤᱝᱚᱜ ᱠᱟᱱᱟ᱾ ᱫᱮᱞᱟ ᱛᱷᱚᱲᱟ ᱚᱱᱛᱮ ᱞᱟᱦᱟ ᱧᱚᱜ ᱠᱟᱛᱮ ᱞᱤᱧ ᱩᱫᱩᱜ ᱟᱯᱮᱭᱟ᱾ ᱢᱟ ᱦᱚᱸ ᱚᱸᱰᱮ ᱵᱚᱭᱦᱟ ᱠᱚ ᱧᱮᱞ ᱛᱟᱵᱚᱱ ᱯᱮ, ᱚᱸᱰᱮ ᱩᱱᱠᱤᱱ ᱦᱟᱹᱱᱤ ᱦᱟᱸᱰᱮ ᱥᱟᱥᱟᱝ ᱴᱩᱯᱤ ᱨᱮ ᱵᱟᱨᱭᱟ ᱧᱮᱞᱚᱜ ᱠᱟᱱ, ᱚᱸᱰᱮ ᱠᱚ ᱥᱤᱴᱤᱝ ᱮᱫ ᱠᱟᱱᱟ᱾ ᱚᱸᱰᱮ ᱞᱟᱛᱟᱨ ᱨᱮ ᱥᱤᱴᱤᱝ ᱦᱩᱭᱩᱜ ᱠᱟᱱᱟ, ᱚᱸᱰᱮ ᱱᱚᱴᱤ ᱯᱷᱞᱟᱴ ᱨᱮᱭᱟᱜ᱾ ᱟᱫᱚ ᱵᱟᱝ ᱯᱩᱨᱟᱹᱣ ᱠᱟᱱᱟ, ᱱᱤᱛ ᱦᱚᱸ ᱢᱟᱥ ᱠᱷᱟᱱᱤᱠ ᱜᱮ ᱞᱟᱜᱟᱜᱼᱟ᱾ ᱚᱸᱰᱮ ᱠᱚ, ᱚᱱᱟ ᱫᱚ B tower ᱠᱟᱱᱟ, ᱚᱸᱰᱮ ᱠᱚ ᱥᱤᱴᱤᱝ ᱮᱫ ᱠᱟᱱᱟ᱾ ᱟᱨᱦᱚᱸ A tower ᱵᱟᱹᱠᱤ ᱢᱮᱱᱟᱜᱼᱟ, ᱚᱱᱟ ᱫᱚ ᱱᱤᱛ ᱦᱚᱸ ᱟᱹᱣᱨᱤᱣᱟᱜᱼᱟ᱾ ᱟᱫᱚ ᱢᱟ ᱛᱤᱦᱤᱧ ᱢᱟ ᱪᱮᱛᱟᱱ ᱢᱟ ᱫᱮᱡ ᱵᱟᱝ ᱦᱩᱭ ᱠᱟᱱ ᱛᱮ ᱵᱟᱠᱚ ᱮᱞᱟᱣ ᱠᱟᱱᱟ, ᱛᱚ ᱪᱮᱛᱟᱱ ᱵᱟᱞᱮ ᱫᱮᱡ ᱠᱟᱱᱟ᱾ ᱛᱚ ᱞᱟᱛᱟᱨ ᱠᱷᱚᱡ ᱜᱮ ᱡᱟ ᱯᱮ ᱧᱮᱞ ᱦᱚᱪᱚ ᱠᱮᱫᱟ᱾ ᱟᱫᱚ ᱚᱠᱟ ᱦᱤᱞᱳᱜ ᱠᱟᱹᱢᱤ ᱵᱚᱱ ᱫᱮᱡᱚᱜᱼᱟ ᱦᱟᱸᱜ, ᱩᱱ ᱦᱤᱞᱳᱜ ᱯᱩᱨᱟᱹᱯᱩᱨᱤ ᱪᱮᱛᱟᱱ ᱨᱮᱭᱟᱜ ᱵᱷᱤᱰᱤᱭᱳ ᱥᱮ ᱚᱠᱚᱭ ᱠᱚ ᱠᱟᱱᱟ ᱠᱚ ᱢᱤᱥᱛᱨᱤ ᱥᱮ ᱪᱮᱫ ᱞᱮᱠᱟ ᱠᱟᱹᱢᱤ ᱦᱩᱭᱩᱜ ᱠᱟᱱᱟ, ᱡᱚᱛᱚ ᱞᱮ, ᱩᱱᱤ ᱥᱤᱠᱩᱨᱤᱴᱤ ᱜᱟᱨᱰ ᱠᱟᱱ ᱛᱟᱞᱮᱭᱟ᱾ ᱱᱚᱣᱟ ᱠᱚᱨᱮ ᱟᱣᱩᱴ ᱨᱮᱠᱚ ᱠᱟᱹᱢᱤ ᱠᱟᱱᱟ᱾ ᱟᱫᱚ ᱡᱤᱱᱤᱥ ᱯᱚᱛᱨᱚ ᱟᱭᱢᱟ ᱢᱮᱱᱟᱜᱼᱟ ᱛᱚ, ᱚᱱᱟ ᱠᱚ ᱜᱚᱴᱟ ᱤᱭᱟᱹ ᱠᱚᱨᱮ ᱠᱚ ᱠᱟᱹᱢᱤ ᱵᱟᱲᱟᱭᱮᱫ ᱛᱮ ᱱᱚᱣᱟ ᱠᱚᱨᱮ ᱠᱚ ᱛᱟᱦᱮᱱ ᱠᱟᱱᱟ᱾ ᱢᱟ ᱛᱚᱵᱮ ᱟᱥᱟᱜ ᱠᱟᱱᱟᱞᱮ, ᱟᱹᱞᱤᱧ ᱫᱚ ᱱᱟᱣᱟ ᱜᱮ ᱛᱤᱦᱤᱧ ᱫᱚ ᱵᱞᱚᱜ ᱵᱷᱤᱰᱤᱭᱳ ᱨᱮᱞᱤᱧ ᱥᱮᱴᱮᱨ ᱠᱟᱱᱟ᱾ ᱟᱫᱚ ᱵᱩᱜᱤ ᱵᱟᱹᱲᱤᱡ ᱫᱚ ᱟᱯᱮ ᱜᱮᱯᱮ ᱧᱮᱞᱟ, ᱟᱯᱮ ᱜᱮ ᱠᱚᱢᱮᱱᱴ ᱛᱟᱞᱟ ᱵᱟᱲᱟᱭ ᱦᱚᱪᱚ ᱵᱚᱱ ᱯᱮ᱾ ᱵᱷᱩᱞ ᱵᱷᱨᱟᱱᱛᱤ ᱛᱟᱦᱮᱱ ᱜᱮᱭᱟ, ᱪᱮᱫᱟᱜ ᱡᱮ ᱟᱹᱞᱤᱧ ᱫᱚ ᱱᱟᱣᱟ ᱜᱮᱞᱤᱧ ᱦᱮᱡ ᱟᱠᱟᱱᱟ᱾ ᱢᱟ ᱵᱟᱹᱲᱤᱡ ᱠᱚ ᱠᱚᱢᱮᱱᱴ ᱛᱟᱞᱟᱛᱮ ᱵᱟᱲᱟᱭ ᱦᱚᱪᱚ ᱵᱚᱱ ᱯᱮ ᱦᱟᱸᱜ᱾ ᱟᱨ ᱱᱚᱸᱰᱮ ᱜᱮ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫᱟ᱾ ᱟᱨᱦᱚᱸ ᱜᱟᱯᱟ ᱠᱩᱥᱤᱭᱟᱜ ᱠᱷᱟᱡ ᱜᱟᱯᱟ ᱵᱚᱱ ᱵᱮᱱᱟᱣᱟ, ᱵᱟᱯᱮ ᱠᱩᱥᱤᱭᱟᱜ ᱠᱷᱟᱡ ᱚᱱᱟ ᱦᱚᱸ ᱞᱟᱹᱭ ᱛᱟᱵᱚᱱ ᱯᱮ᱾ ᱡᱚᱦᱟᱨ ᱜᱮ᱾